ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱡᱟᱦᱟᱸ ᱫᱚ ᱥᱠᱨᱤᱱ ᱨᱮ ᱡᱟᱦᱟᱸ ᱢᱟᱹᱭ ᱜᱤᱫᱽᱨᱟᱹ ᱵᱚᱱ ᱧᱮᱞᱮ ᱠᱟᱱᱟ, ᱡᱟᱦᱟᱸ ᱫᱚ ᱱᱤᱛ ᱡᱟᱦᱟᱸ ᱞᱮᱠᱟ ᱳᱭᱮᱥᱴ ᱵᱮᱝᱜᱚᱞ ᱵᱳᱨᱰ ᱨᱮᱱᱟᱜ 2024 ᱨᱮᱱᱟᱜ ᱡᱟᱦᱟᱸ ᱵᱤᱱᱤᱰ ᱦᱩᱭ ᱟᱠᱟᱱᱟ, ᱟᱨ ᱚᱱᱟ ᱵᱤᱱᱤᱰ ᱨᱮᱱᱟᱜ ᱚᱨᱡᱚ ᱜᱮ ᱩᱰᱩᱝ ᱠᱟᱱᱟ᱾ ᱟᱨ ᱚᱱᱟᱨᱮ ᱚᱞᱪᱤᱠᱤ ᱢᱤᱰᱤᱭᱟᱢ ᱞᱮᱠᱟ ᱯᱩᱭᱞᱩ ᱥᱴᱮᱯ ᱨᱮ ᱦᱮᱡ ᱟᱠᱟᱱᱟᱭ, ᱡᱟᱦᱟᱸ ᱫᱚ ᱨᱚᱢᱚᱱᱤ ᱴᱩᱰᱩ, ᱡᱟᱦᱟᱸ ᱢᱟᱹᱭ ᱱᱤᱛ ᱟᱵᱚ ᱵᱚᱱ ᱧᱮᱞᱮ ᱠᱟᱱᱟ ᱥᱠᱨᱤᱱ ᱨᱮ᱾ ᱢᱟᱹᱭ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱢᱠᱮ᱾ ᱮᱠᱟᱞ᱾ ᱟᱫᱚ ᱱᱟᱥᱮ ᱫᱷᱟᱨᱟ ᱮᱦᱚᱵ ᱨᱮ ᱟᱢᱟᱜ ᱩᱯᱨᱩᱢ ᱢᱮᱱ ᱢᱮ ᱟᱨ ᱟᱢᱟᱜ ᱤᱫᱤ ᱠᱟᱛᱮ, ᱟᱢ ᱤᱫᱤ ᱠᱟᱛᱮ ᱱᱟᱥᱮᱱᱟᱜ ᱞᱟᱹᱭ ᱞᱮᱢ᱾ ᱤᱧ ᱧᱩᱛᱩᱢ ᱫᱚ ᱨᱚᱢᱚᱱ ᱴᱩᱰᱩ, ᱟᱛᱳ ᱡᱟᱫᱚᱵᱯᱩᱨ, ᱯᱳᱥᱴ ᱜᱚᱜᱲᱟ, ᱛᱷᱟᱱᱟ ᱥᱟᱞᱛᱳᱲᱟ, ᱡᱮᱞᱟ ᱵᱟᱸᱠᱩᱲᱟ᱾ ᱮᱠᱟᱞ᱾ ᱮᱱᱠᱷᱟᱱ ᱪᱟᱸᱫᱲᱟ ᱦᱟᱭ ᱥᱠᱩᱞ ᱠᱷᱚᱱᱟᱜ ᱯᱩᱭᱞᱩ ᱡᱟᱦᱟᱸ ᱫᱚ ᱥᱴᱮᱯ ᱨᱮ ᱦᱮᱡ ᱟᱠᱟᱱ ᱛᱟᱵᱚᱱᱟᱭ, ᱡᱟᱦᱟᱸ ᱫᱚ 570 ᱱᱟᱢᱵᱟᱨ ᱟᱹᱜᱩ ᱠᱟᱛᱮ ᱯᱩᱭᱞᱩ ᱥᱴᱮᱯ ᱨᱮ ᱦᱮᱡ ᱟᱠᱟᱱᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ ᱦᱟᱸᱜ, ᱨᱚᱢᱚᱱᱤ ᱴᱩᱰᱩ᱾ ᱢᱟᱹᱭ, ᱡᱟᱦᱟᱸ ᱞᱮᱠᱟ ᱱᱤᱛ ᱯᱩᱭᱞᱩ ᱥᱴᱮᱯ ᱨᱮᱢ ᱦᱮᱡ ᱮᱱᱟ, ᱮᱱᱠᱷᱟᱱ ᱚᱠᱟ ᱞᱮᱠᱟᱢ ᱟᱹᱭᱠᱟᱹᱣ ᱮᱫᱟ? ᱟᱹᱰᱤ ᱨᱟᱹᱥᱠᱟᱹ ᱟᱨ ᱜᱚᱨᱚᱵᱽ ᱜᱤᱧ ᱟᱹᱭᱠᱟᱹᱣᱮᱫ ᱠᱟᱱᱟ᱾ ᱮᱠᱟᱞ᱾ ᱮᱱᱠᱷᱟᱱ ᱚᱲᱟᱜ ᱠᱚᱨᱮ ᱚᱠᱚᱭ ᱚᱠᱚᱭ ᱢᱮᱱᱟᱜ ᱯᱮᱭᱟ? ᱢᱮᱱᱟᱜ ᱠᱚᱣᱟ ᱜᱚᱜᱚ, ᱵᱟᱵᱟ, ᱫᱟᱫᱟ, ᱛᱟᱞᱟ ᱜᱚ, ᱛᱟᱞᱟ ᱵᱟ, ᱦᱚᱯᱚᱱ ᱜᱚ, ᱦᱚᱯᱚᱱ ᱵᱟ, ᱵᱩᱱᱩ, ᱵᱷᱟᱭ᱾ ᱟᱪᱪᱷᱟ, ᱦᱚᱸᱜᱼᱚᱭ ᱡᱟᱦᱟᱸ ᱞᱮᱠᱟ ᱚᱞᱪᱤᱠᱤ ᱛᱮ ᱱᱤᱛᱮᱢ ᱯᱟᱲᱦᱟᱜ ᱠᱟᱱᱟ, ᱮᱱᱠᱷᱟᱱ ᱪᱤᱠᱟᱹ ᱞᱮᱠᱟᱛᱮ ᱫᱤᱥ ᱦᱩᱫᱤᱥ ᱦᱮᱡ ᱮᱱᱟ ᱡᱮ ᱟᱢ ᱚᱞᱪᱤᱠᱤ ᱛᱮᱜᱮᱢ ᱯᱟᱲᱦᱟᱜᱼᱟ? ᱵᱮᱝᱜᱚᱞᱤ ᱢᱤᱰᱤᱭᱟᱢ ᱦᱚᱸ ᱛᱟᱦᱮᱸ ᱠᱟᱱᱟ, ᱮᱱᱠᱷᱟᱱ ᱪᱤᱠᱟᱹ, ᱪᱮᱫᱟᱜ? ᱤᱧ ᱛᱟᱞᱟ ᱵᱟ ᱜᱮ ᱞᱟᱹᱭ ᱠᱟᱫᱤᱧᱟ ᱱᱚᱣᱟ ᱫᱚ᱾ ᱩᱱᱤ ᱜᱮ ᱯᱟᱲᱦᱟᱣᱮᱫ ᱠᱚ ᱛᱟᱦᱮᱱᱟ, ᱟᱫᱚ ᱚᱱᱟᱛᱮ ᱤᱧ ᱥᱟᱱᱛᱟᱲᱤ ᱛᱮᱜᱤᱧ ᱵᱷᱚᱨᱛᱤᱭᱮᱱᱟ᱾ ᱮᱱᱠᱷᱟᱱ ᱪᱮᱫ ᱢᱟᱱᱮ, ᱯᱩᱭᱞᱩ ᱠᱷᱚᱱᱟᱜ ᱜᱮ, ᱡᱟᱦᱟᱸ ᱫᱚ 1 ᱠᱷᱚᱱᱟᱜ ᱜᱮ ᱚᱞᱪᱤᱠᱤ ᱛᱮᱢ ᱯᱟᱲᱦᱟᱜ ᱠᱟᱱ ᱛᱟᱦᱮᱸᱫ ᱥᱮ 5 ᱠᱷᱚᱱᱟᱜ ᱚᱞᱪᱤᱠᱤ ᱛᱮᱢ ᱯᱟᱲᱦᱟᱜ ᱠᱟᱱ ᱛᱟᱦᱮᱸᱫ, ᱚᱠᱟ ᱞᱮᱠᱟ? 1 ᱠᱷᱚᱱᱟᱜ ᱜᱮ᱾ 1 ᱠᱷᱚᱱᱟᱜ ᱜᱮ ᱚᱞᱪᱤᱠᱤᱢ ᱯᱟᱲᱦᱟᱜ ᱠᱟᱱ ᱛᱟᱦᱮᱸᱫ᱾ ᱪᱮᱫ ᱞᱮᱠᱟᱢ ᱵᱩᱡᱷᱟᱹᱣ ᱮᱫᱟ ᱚᱞᱪᱤᱠᱤ? ᱦᱮᱸ, ᱚᱞᱪᱤᱠᱤ ᱯᱟᱲᱦᱟᱣ ᱛᱮ ᱚᱠᱟ ᱞᱮᱠᱟᱢ ᱟᱹᱭᱠᱟᱹᱣ ᱮᱫᱟ? ᱢᱟᱱᱮ, ᱛᱤᱱᱟᱹᱜ ᱥᱚᱦᱚᱡᱽ ᱜᱮᱭᱟ, ᱚᱠᱟ ᱞᱮᱠᱟᱢ ᱟᱹᱭᱠᱟᱹᱣ ᱮᱫᱟ? ᱦᱮᱸ, ᱥᱚᱦᱚᱡ ᱫᱚ ᱥᱚᱦᱚᱡ ᱜᱮᱭᱟ, ᱡᱟᱱᱟᱢ ᱟᱲᱟᱝ ᱛᱮ ᱠᱟᱱᱟ ᱥᱮ, ᱟᱫᱚ ᱚᱱᱟᱛᱮ ᱚᱞᱪᱤᱠᱤ ᱯᱟᱲᱦᱟᱣ ᱫᱚ ᱥᱚᱦᱚᱡ ᱧᱚᱜ ᱜᱮᱭᱟ᱾ ᱮᱠᱟᱞ᱾ ᱮᱱᱠᱷᱟᱱ ᱛᱮᱦᱮᱧ ᱡᱮ ᱱᱩᱱᱟᱹᱜ ᱵᱮᱥ ᱱᱟᱢᱵᱟᱨ ᱮᱢ ᱟᱹᱜᱩ ᱠᱮᱫᱟ, ᱡᱟᱦᱟᱸ ᱫᱚ ᱳᱭᱮᱥᱴ ᱵᱮᱝᱜᱚᱞ ᱵᱳᱨᱰ ᱨᱮ ᱡᱟᱦᱟᱸ 2024 ᱨᱮᱱᱟᱜ ᱥᱴᱮᱯ ᱨᱮᱢ ᱦᱮᱡ ᱟᱠᱟᱱᱟ, ᱮᱱᱠᱷᱟᱱ ᱪᱮᱫ ᱮᱢ ᱢᱮᱱᱟ ᱛᱮᱦᱮᱧ? ᱚᱠᱚᱭ ᱠᱨᱮᱰᱤᱴ ᱮᱢ ᱮᱢᱟᱭᱟ ᱱᱚᱣᱟ ᱞᱟᱹᱜᱤᱫ ᱛᱮ? ᱚᱠᱚᱭ ᱡᱟᱹᱥᱛᱤ ᱜᱚᱲᱚ ᱠᱷᱚᱱᱟᱜ ᱜᱚᱲᱚ ᱟᱠᱟᱫ ᱢᱮᱭᱟᱭ? ᱜᱚᱲᱚ ᱚᱸᱰᱮ ᱜᱚᱜᱚ ᱵᱟᱵᱟ ᱥᱟᱶᱛᱮ ᱜᱟᱛᱮ ᱠᱚ ᱢᱮᱱᱟᱜ ᱠᱚᱣᱟ, ᱟᱨ ᱜᱚᱢᱠᱮ ᱛᱟᱠᱚ ᱦᱚᱸ ᱩᱱᱠᱩ ᱠᱚ ᱜᱚᱲᱚ ᱟᱠᱟᱫᱤᱧᱟ᱾ ᱟᱨᱚ ᱥᱟᱶᱛᱮ ᱛᱟᱦᱮᱸ ᱠᱟᱱᱟ ᱠᱳᱪᱤᱝ, ᱟᱨᱦᱚᱸ ᱠᱚ ᱜᱚᱲᱚ ᱟᱠᱟᱫᱤᱧᱟ᱾ ᱢᱟᱱᱮ ᱛᱤᱱ ᱜᱷᱟᱹᱲᱤᱡ ᱮᱢ ᱯᱟᱲᱦᱟᱜ ᱛᱟᱦᱮᱸᱱᱟ ᱱᱚᱝᱠᱟ ᱯᱩᱭᱞᱩ ᱥᱴᱮᱯ ᱨᱮᱢ ᱦᱮᱡ ᱮᱱᱟ, ᱛᱤᱱᱟᱹᱜ ᱜᱷᱟᱹᱲᱤᱡ ᱮᱢ ᱯᱟᱲᱦᱟᱜ ᱛᱟᱦᱮᱸᱱᱟ? 9 ᱠᱷᱚᱱ 10 ᱜᱷᱚᱱᱴᱟ ᱜᱟᱱ᱾ ᱟᱪᱪᱷᱟ, ᱚᱲᱟᱜ ᱨᱮᱱᱟᱜ ᱥᱤᱪᱩᱭᱮᱥᱚᱱ ᱚᱠᱟ ᱞᱮᱠᱟ? ᱢᱟᱱᱮ ᱚᱲᱟᱜ ᱨᱮ ᱪᱮᱫ ᱞᱮᱠᱟᱱ ᱥᱤᱪᱩᱭᱮᱥᱚᱱ ᱛᱟᱯᱮ? ᱚᱲᱟᱜ ᱨᱮ ᱟᱭᱳ ᱵᱟᱵᱟ ᱠᱤᱱ ᱪᱮᱫ ᱠᱤᱱ ᱪᱤᱠᱟᱹᱭᱟ? ᱚᱲᱟᱜ ᱫᱚ ᱵᱷᱟᱹᱜᱤ ᱫᱚ ᱵᱟᱝ, ᱪᱟᱥᱵᱟᱥ ᱟᱞᱮ᱾ ᱵᱟᱵᱟ ᱫᱚ ᱪᱮᱫ ᱮ ᱪᱤᱠᱟᱹᱭ ᱜᱮᱭᱟ? ᱚᱲᱟᱜ ᱨᱮ ᱚᱱᱠᱟ ᱠᱟᱹᱢᱤ ᱵᱟᱲᱟᱭᱟᱭ, ᱞᱮᱵᱟᱨ᱾ ᱟᱨ ᱞᱮᱵᱟᱨ ᱠᱟᱹᱢᱤᱭᱟᱭ᱾ ᱟᱨ ᱟᱭᱳ ᱫᱚ ᱚᱲᱟᱜ ᱨᱮ ᱪᱮᱫ ᱞᱮᱠᱟ ᱪᱟᱥᱵᱟᱥ ᱜᱮ? ᱦᱮᱸ᱾ ᱮᱠᱮᱵᱟᱨᱮ ᱮᱱᱠᱷᱟᱱ ᱤᱧ ᱟᱭᱳ ᱵᱟᱵᱟ ᱥᱟᱞᱟᱜ ᱢᱟ ᱦᱟᱸᱜ ᱤᱧ ᱠᱟᱛᱷᱟᱜ ᱜᱮᱭᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱥᱠᱩᱞ ᱨᱮ ᱪᱮᱫ ᱞᱮᱠᱟᱱ ᱥᱤᱪᱩᱭᱮᱥᱚᱱ, ᱚᱠᱟ ᱞᱮᱠᱟ ᱟᱱᱟᱴ ᱨᱮᱱᱟᱜ ᱥᱟᱢᱟᱝ ᱫᱟᱯᱨᱟᱢ ᱛᱤᱱᱟᱹᱜ ᱜᱟᱱ ᱛᱟᱦᱮᱸ ᱠᱟᱱᱟ ᱥᱠᱩᱞ ᱨᱮ? ᱦᱮᱸ, ᱟᱱᱟᱴ ᱫᱚ ᱛᱟᱦᱮᱸ ᱠᱟᱱ ᱜᱮᱭᱟ, ᱢᱟᱪᱮᱫ ᱠᱚᱠᱚ ᱠᱚᱢ ᱧᱚᱜ ᱜᱮᱭᱟ, ᱢᱟᱪᱮᱫ ᱟᱱᱟᱴ ᱛᱟᱦᱮᱸ ᱠᱟᱱᱟ᱾ ᱟᱨ ᱪᱟᱸᱫᱲᱟ ᱦᱟᱭ ᱥᱠᱩᱞ ᱨᱮ, ᱦᱮᱸ, ᱮᱱᱠᱷᱟᱱ ᱪᱟᱸᱫᱲᱟ ᱦᱟᱭ ᱥᱠᱩᱞ ᱨᱮ ᱪᱮᱫ ᱢᱟᱱᱮ ᱠᱩᱲᱤ ᱜᱤᱫᱽᱨᱟᱹ ᱠᱚᱣᱟᱜ ᱦᱚᱸ ᱦᱳᱥᱴᱮᱞ ᱢᱮᱱᱟᱜᱼᱟ? ᱦᱮᱸ, ᱢᱮᱱᱟᱜ ᱜᱮᱭᱟ᱾ ᱟᱢ ᱫᱚ ᱪᱮᱫ ᱦᱳᱥᱴᱮᱞ ᱠᱷᱚᱱᱟᱜ ᱜᱮᱢ ᱛᱟᱦᱮᱸ ᱠᱟᱱ ᱛᱟᱦᱮᱸᱫ ᱥᱮ ᱚᱲᱟᱜ ᱠᱷᱚᱱᱟᱜ ᱮᱢ ᱦᱤᱡᱩᱜ ᱥᱮᱱᱚᱜ ᱠᱟᱱ ᱛᱟᱦᱮᱸᱫ? ᱦᱳᱥᱴᱮᱞ ᱠᱷᱚᱱᱟᱜ ᱜᱮ᱾ ᱦᱳᱥᱴᱮᱞ ᱨᱮ ᱛᱟᱦᱮᱸ ᱠᱟᱛᱮ ᱪᱮᱫ ᱪᱮᱫ ᱥᱩᱵᱤᱫᱷᱟᱢ ᱧᱟᱢ ᱠᱮᱫᱟ? ᱧᱟᱢ ᱠᱮᱫ ᱜᱤᱭᱟᱹᱧ ᱚᱸᱰᱮ ᱛᱟᱦᱮᱸ ᱠᱟᱛᱮ ᱵᱷᱟᱜᱤ ᱜᱮ᱾ ᱪᱮᱫ ᱞᱮᱠᱟ ᱚᱞᱚᱜ ᱯᱟᱲᱦᱟᱣ ᱨᱮᱱᱟᱜ ᱴᱟᱭᱤᱢ ᱠᱚ ᱚᱠᱟ ᱞᱮᱠᱟ ᱴᱷᱤᱠ ᱴᱷᱟᱠ ᱮᱢ ᱧᱟᱢᱮᱫ ᱛᱟᱦᱮᱸᱱᱟ? ᱦᱮᱸ᱾ ᱮᱠᱟᱞ᱾ ᱮᱱᱠᱷᱟᱱ ᱚᱱᱟ ᱛᱮᱦᱮᱧ ᱡᱟᱦᱟᱸ ᱞᱮᱠᱟ ᱢᱟᱪᱮᱫ ᱢᱟᱪᱮᱛᱟᱹᱱᱤ ᱠᱚ ᱱᱩᱱᱟᱹᱜ ᱠᱚ ᱜᱚᱲᱚᱣᱟᱜ ᱢᱮᱭᱟ, ᱮᱱᱠᱷᱟᱱ ᱩᱱᱠᱩ ᱠᱚ ᱤᱫᱤ ᱠᱟᱛᱮ ᱪᱮᱫ ᱮᱢ ᱢᱮᱱᱟ, ᱪᱮᱫ ᱫᱤᱥ ᱦᱩᱫᱤᱥ ᱮᱢ ᱥᱚᱫᱚᱨᱟ? ᱜᱚᱝᱠᱮ ᱛᱟᱠᱚ ᱡᱟᱦᱟᱸ ᱠᱚ ᱞᱟᱹᱭ ᱠᱟᱫᱤᱧᱟ, ᱢᱟᱱᱮ ᱠᱚ ᱵᱩᱡᱷᱟᱹᱣ ᱠᱟᱫᱤᱧᱟ, ᱩᱱᱠᱩ ᱞᱟᱹᱜᱤᱫ ᱛᱮ ᱟᱹᱰᱤ ᱥᱟᱹᱨᱤ ᱥᱟᱨᱦᱟᱣ ᱤᱧ ᱪᱟᱞ ᱟᱠᱚ ᱠᱟᱱᱟ᱾ ᱟᱨ ᱜᱚ ᱵᱟᱵᱟ ᱛᱟᱠᱚ ᱜᱚᱲᱚ ᱠᱚ ᱮᱢ ᱠᱟᱫᱤᱧᱟ, ᱚᱱᱟ ᱞᱟᱹᱜᱤᱫ ᱠᱚᱣᱟᱧ᱾ ᱮᱱᱠᱷᱟᱱ ᱦᱟᱯᱮᱱ ᱫᱤᱱ ᱨᱮ ᱢᱟᱱᱮ ᱪᱮᱫ ᱦᱩᱭᱩᱜ ᱨᱮᱱᱟᱜ ᱩᱭᱦᱟᱹᱨ ᱢᱮᱱᱟᱜ ᱛᱟᱢᱟ? ᱪᱮᱫ ᱮᱢ ᱦᱩᱭᱩᱜᱼᱟ? ᱪᱮᱫ ᱰᱟᱠᱛᱟᱨ, ᱤᱧᱡᱤᱱᱤᱭᱟᱨᱤᱝ, ᱪᱮᱫ ᱮᱢ ᱦᱩᱭᱩᱜᱼᱟ? ᱰᱟᱠᱛᱟᱨ᱾ ᱰᱟᱠᱛᱟᱨᱮᱢ ᱦᱩᱭᱩᱜᱼᱟ᱾ ᱪᱚᱞᱚ, ᱟᱭᱢᱟ ᱥᱟᱨᱦᱟᱣ᱾ ᱱᱚᱣᱟ ᱡᱟᱦᱟᱸ ᱟᱢᱟᱜ ᱠᱩᱠᱢᱩ, ᱚᱱᱟᱴᱟᱜ ᱟᱨᱦᱚᱸ ᱞᱟᱦᱟᱱᱛᱤ ᱥᱮᱱ ᱪᱟᱞᱟᱜ ᱢᱟ, ᱚᱱᱟᱞᱮ ᱱᱮᱦᱚᱨᱚᱜᱼᱟ᱾ ᱮᱱᱠᱷᱟᱱ ᱟᱢᱨᱮᱱ ᱡᱩᱣᱟᱹᱱ ᱠᱚ ᱥᱮ ᱟᱢᱨᱮᱱ ᱡᱟᱦᱟᱸᱭ ᱦᱟᱸᱜ ᱵᱚᱭᱦᱟ ᱢᱤᱥᱤ ᱠᱚ ᱦᱤᱡᱩᱜ ᱠᱟᱱ ᱫᱤᱱ ᱨᱮ ᱚᱞᱪᱤᱠᱤ ᱠᱚ ᱚᱞᱚᱜ ᱯᱟᱲᱦᱟᱜ ᱟᱠᱚ ᱩᱭᱦᱟᱹᱨ ᱮᱫᱟ ᱠᱚ, ᱩᱱᱠᱩ ᱠᱚ ᱪᱮᱫ ᱫᱤᱥ ᱦᱩᱫᱤᱥ ᱮᱢ ᱥᱚᱫᱚᱨ ᱟᱠᱚᱣᱟ? ᱦᱮᱸ, ᱩᱱᱠᱩᱧ ᱟᱥᱚᱜ ᱟᱹᱧ ᱡᱮ ᱩᱱᱠᱩ ᱦᱚᱸ ᱟᱨᱚ ᱱᱚᱝᱠᱟ ᱠᱚ ᱯᱟᱲᱦᱟᱣ ᱫᱟᱲᱮᱭᱟᱜ ᱢᱟ, ᱟᱨᱚ ᱡᱟᱦᱟᱸᱭ ᱢᱟᱹᱭ ᱵᱟᱹᱵᱩ ᱛᱟᱠᱚ ᱢᱮᱱᱟᱜ ᱠᱚᱣᱟ, ᱤᱧ ᱞᱮᱠᱟ ᱟᱨᱚ ᱱᱚᱝᱠᱟ ᱵᱷᱟᱜᱤ ᱠᱚ ᱱᱟᱢᱵᱟᱨ ᱢᱟ, ᱨᱮᱡᱟᱞᱴ ᱢᱟᱠᱚ᱾ ᱮᱠᱮᱵᱟᱨᱮ ᱟᱭᱢᱟ ᱥᱟᱨᱦᱟᱣ᱾ ᱮᱱᱠᱷᱟᱱ ᱤᱧ ᱫᱚ ᱱᱤᱛ ᱡᱟᱦᱟᱸ ᱵᱟᱵᱟ ᱢᱮᱱᱟᱭᱟ, ᱩᱱᱤ ᱥᱟᱞᱟᱜ ᱱᱟᱥᱮ ᱫᱷᱟᱨᱟ ᱠᱟᱛᱷᱟ ᱦᱚᱪᱚᱧ ᱢᱮ᱾ ᱵᱟᱵᱟ ᱫᱚ ᱱᱚᱰᱮ ᱫᱚ ᱵᱟᱹᱱᱩᱭ ᱠᱟᱫᱮᱭᱟ, ᱵᱟᱲᱜᱮ ᱥᱮᱫ᱾ ᱮᱴᱟᱜ ᱟᱭᱳ ᱢᱮᱱᱟᱭ ᱠᱟᱫᱮᱭᱟ? ᱟᱭᱳ ᱢᱮᱱᱟᱭ ᱜᱮᱭᱟ᱾ ᱟᱪᱪᱷᱟ, ᱟᱯᱮᱭᱟᱜ ᱥᱠᱩᱞ ᱨᱮ ᱛᱤᱱᱟᱹᱜ ᱜᱟᱱ ᱜᱤᱫᱽᱨᱟᱹ ᱠᱚ ᱛᱟᱦᱮᱸ ᱠᱟᱱᱟ? ᱴᱳᱴᱟᱞ ᱛᱤᱱᱟᱹᱜ ᱜᱟᱱ ᱜᱤᱫᱽᱨᱟᱹ ᱢᱮᱱᱟᱜ ᱠᱚᱣᱟ? ᱡᱟᱦᱟᱸ ᱟᱞᱮ ᱢᱟᱫᱽᱫᱷᱚᱢᱤᱠ ᱞᱮ ᱮᱢ ᱠᱮᱫᱟ, ᱩᱱᱠᱩ ᱫᱚ 29 ᱡᱚᱱ ᱞᱮ ᱛᱟᱦᱮᱸ ᱠᱟᱱᱟ᱾ ᱴᱳᱴᱟᱞ ᱜᱤᱫᱽᱨᱟᱹ ᱡᱟᱦᱟᱸ ᱞᱮᱠᱟ ᱫᱚ ᱪᱟᱸᱫᱽᱲᱟ ᱦᱟᱭ ᱥᱠᱩᱞ ᱨᱮ ᱴᱳᱴᱟᱞ ᱜᱤᱫᱽᱨᱟᱹ ᱛᱤᱱᱟᱹᱜ ᱜᱟᱱ ᱠᱚ ᱛᱟᱦᱮᱸ ᱠᱟᱱᱟ? 29 ᱡᱚᱱ᱾ ᱡᱟᱦᱟᱸ ᱞᱮᱠᱟ ᱵᱤᱴᱤ ᱛᱮᱦᱮᱧ ᱯᱩᱭᱞᱩ ᱡᱟᱦᱟᱸ ᱥᱴᱮᱯ ᱨᱮ ᱦᱮᱡ ᱟᱠᱟᱱᱟᱭ, ᱮᱱᱠᱷᱟᱱ ᱪᱮᱫ ᱮᱢ ᱢᱮᱱᱟ, ᱛᱮᱦᱮᱧ ᱛᱤᱱᱟᱹᱜ ᱨᱟᱹᱥᱠᱟᱹ ᱯᱮ ᱵᱩᱡᱷᱟᱹᱣ ᱮᱫᱟ? ᱨᱟᱹᱥᱠᱟᱹ ᱜᱮᱞᱮ ᱟᱴᱠᱟᱨ ᱮᱫᱟ᱾ ᱨᱟᱹᱥᱠᱟᱹ ᱜᱮ ᱮᱠᱟᱞ, ᱮᱱᱠᱷᱟᱱ ᱦᱟᱯᱮ, ᱮᱠᱟᱞ, ᱡᱟᱦᱟᱸ ᱞᱮᱠᱟ ᱫᱚ ᱟᱵᱚᱱᱟᱜ ᱚᱲᱟᱜ ᱠᱚᱨᱮ ᱢᱟ ᱩᱱᱟᱹᱜ ᱵᱮᱥ ᱥᱩᱵᱤᱫᱷᱟ ᱵᱟᱹᱪᱩᱜ ᱟᱱᱟ, ᱚᱱᱠᱟ ᱪᱟᱥᱵᱟᱥ ᱠᱚᱛᱮ ᱜᱮ ᱦᱟᱸᱜ ᱡᱤᱭᱚᱱ ᱠᱚ ᱠᱷᱟᱸᱰᱟᱣ ᱦᱩᱭᱩᱜ ᱠᱟᱱᱟ᱾ ᱮᱱᱠᱷᱟᱱ ᱦᱟᱯᱮᱱ ᱫᱤᱱ ᱨᱮ ᱰᱟᱠᱛᱟᱨ ᱛᱮᱭᱟᱨ ᱨᱮᱱᱟᱜ ᱠᱩᱠᱢᱩ ᱢᱮᱱᱟᱜ ᱛᱟᱭᱟ, ᱮᱱᱠᱷᱟᱱ ᱚᱠᱟ ᱞᱮᱠᱟᱛᱮ ᱱᱚᱣᱟ ᱠᱩᱠᱢᱩ ᱵᱤᱱ ᱯᱩᱨᱟᱹᱣᱟ, ᱚᱠᱟ ᱞᱮᱠᱟᱛᱮ, ᱪᱮᱫ ᱞᱮᱠᱟ? ᱫᱤᱥᱚᱢ ᱦᱚᱲ ᱜᱚᱲᱚ ᱥᱚᱯᱚᱦᱚᱫ ᱠᱚ ᱮᱢᱟ ᱞᱮᱯᱮ᱾ ᱮᱠᱮᱵᱟᱨᱮ, ᱛᱮᱦᱮᱧ ᱟᱵᱚᱱᱟᱜ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ, ᱱᱩᱱᱟᱹᱜ ᱵᱮᱥ ᱡᱟᱦᱟᱸ ᱨᱮᱡᱟᱞᱴ ᱠᱚᱠᱚ ᱟᱹᱜᱩᱭᱮᱫᱟ ᱢᱟᱹᱭ ᱵᱟᱹᱵᱩ ᱠᱚ, ᱱᱩᱠᱩ ᱥᱮᱱ ᱦᱚᱸ ᱱᱟᱥᱮ ᱫᱷᱟᱨᱟ ᱫᱷᱮᱭᱟᱱ ᱮᱢ ᱞᱟᱹᱠᱛᱤ ᱠᱟᱱᱟ᱾ ᱚᱱᱠᱟᱱᱟᱜ ᱥᱚᱝᱜᱚᱴᱷᱚᱱ ᱠᱚ ᱢᱮᱱᱟᱜᱼᱟ, ᱩᱱᱠᱩ ᱠᱚᱴᱷᱮᱱ ᱦᱚᱸ ᱱᱚᱣᱟ ᱟᱸᱥ ᱫᱚ ᱛᱟᱦᱮᱱᱟ᱾ ᱟᱭᱢᱟ ᱥᱟᱨᱦᱟᱣ᱾ ᱮᱱᱠᱷᱟᱱ ᱢᱟᱹᱭ, ᱢᱩᱪᱟᱹᱫ ᱨᱮ ᱪᱮᱫ ᱮᱢ ᱢᱮᱱᱟ? ᱦᱮᱸ, ᱢᱩᱪᱟᱹᱫ ᱨᱤᱧ ᱞᱟᱹᱭᱫᱟ ᱡᱮ ᱫᱤᱥᱚᱢ ᱦᱚᱲ ᱜᱚᱲᱚ ᱥᱚᱯᱚᱦᱚᱫ ᱠᱚ ᱤᱢᱟᱹᱧ ᱠᱷᱟᱡ ᱟᱨᱚ ᱵᱷᱟᱹᱜᱤ ᱠᱚᱜᱼᱟ, ᱟᱨ ᱤᱢᱟᱹᱧ ᱠᱷᱟᱡ ᱫᱚᱠᱚ ᱟᱹᱰᱤ ᱵᱮᱥ ᱠᱚᱜᱼᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱛᱮᱦᱮᱧ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱡᱟᱦᱟᱸ ᱫᱚ ᱨᱚᱢᱚᱱᱤ ᱴᱩᱰᱩ ᱢᱟᱹᱭ, ᱡᱟᱦᱟᱸ ᱫᱚ 570 ᱱᱟᱢᱵᱟᱨ ᱟᱹᱜᱩ ᱠᱟᱛᱮ ᱡᱟᱦᱟᱸ ᱫᱚ ᱯᱩᱭᱞᱩ ᱯᱚᱡᱤᱥᱚᱱ ᱮ ᱦᱟᱢᱮᱴ ᱟᱠᱟᱫᱟᱭ᱾ ᱮᱱᱠᱷᱟᱱ ᱫᱚ ᱱᱩᱠᱩᱣᱟᱜ ᱡᱟᱦᱟᱸ ᱚᱲᱟᱜ ᱨᱮᱱᱟᱜ ᱯᱚᱡᱤᱥᱚᱱ ᱡᱟᱦᱟᱸ ᱫᱚᱵᱚᱱ ᱧᱮᱞ ᱫᱟᱲᱮᱭᱟᱜ ᱫᱟ, ᱚᱱᱟ ᱥᱟᱶᱛᱮ ᱡᱟᱦᱟᱸ ᱞᱮᱠᱟ ᱫᱚ ᱪᱟᱥᱵᱟᱥ ᱠᱟᱛᱮ ᱜᱮ ᱡᱤᱭᱚᱱ ᱠᱚ ᱠᱷᱟᱸᱰᱟᱣᱟ, ᱮᱱᱠᱷᱟᱱ ᱠᱩᱲᱤ ᱜᱤᱫᱽᱨᱟᱹ ᱦᱟᱜ ᱡᱟᱦᱟᱸ ᱠᱩᱠᱢᱩ ᱛᱟᱭ, ᱚᱱᱟ ᱫᱚ ᱦᱩᱭᱩᱜ ᱠᱟᱱᱟ ᱰᱚᱠᱴᱚᱨᱚᱜ ᱟᱭ᱾ ᱮᱱᱠᱷᱟᱱ ᱡᱟᱦᱟᱸᱭ ᱥᱚᱝᱜᱚᱴᱷᱚᱱ ᱠᱚ ᱢᱮᱱᱟᱜ ᱯᱮᱭᱟ, ᱡᱟᱦᱟᱸ ᱞᱮᱠᱟ ᱫᱚ ᱱᱚᱝᱠᱟ ᱨᱮᱸᱜᱮᱡ ᱱᱟᱪᱟᱨ ᱠᱩᱲᱤ ᱜᱤᱫᱽᱨᱟᱹ ᱠᱚ ᱪᱮᱛᱟᱱ ᱥᱮᱱ ᱠᱚ ᱪᱟᱞᱟᱣ ᱫᱟᱲᱮᱭᱟᱜ ᱢᱟ, ᱡᱟᱦᱟᱸ ᱞᱮᱠᱟ ᱫᱚ ᱵᱷᱟᱹᱜᱤ ᱠᱚ ᱨᱮᱡᱟᱞᱴ ᱮᱫᱟ, ᱮᱱᱠᱷᱟᱱ ᱚᱱᱟ ᱠᱚᱦᱚᱸ ᱱᱟᱥᱮᱱᱟᱜ ᱧᱮᱞ ᱞᱟᱹᱠᱛᱤ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱫᱤᱥᱚᱢ ᱦᱚᱲᱟᱜ ᱪᱮᱫ ᱫᱤᱥ ᱦᱩᱫᱤᱥ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱱᱩᱭ ᱢᱟᱹᱭ ᱠᱩᱲᱤ ᱜᱤᱫᱟᱹᱨ ᱫᱚ ᱟᱹᱰᱤ ᱟᱹᱰᱤ ᱥᱟᱨᱦᱟᱣ ᱵᱚᱱ ᱪᱟᱞᱟᱭ ᱠᱟᱱᱟ ᱟᱵᱚᱱᱟᱜ SNB live ᱚᱱᱟ ᱥᱟᱶᱛᱮ ᱤᱧ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ ᱱᱩᱱᱟᱹᱜ ᱵᱮᱥ ᱨᱮᱡᱟᱞᱴ ᱟᱹᱜᱩ ᱞᱟᱹᱜᱤᱫ ᱛᱮ᱾ ᱢᱮᱱᱠᱷᱟᱱ ᱫᱤᱥᱚᱢ ᱦᱚᱲ ᱠᱚ, ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ, ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾